ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱤᱧ ᱥᱮᱬᱟ ᱟᱯᱮᱭᱟ ᱡᱮ ᱪᱮᱱᱮᱞ ᱵᱮᱱᱟᱨ ᱪᱮᱫ ᱞᱮᱠᱟ ᱠᱟᱛᱮ ᱛᱳᱭᱨᱤ ᱦᱩᱭᱩᱜᱼᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱪᱮᱫᱟᱜ ᱥᱮ ᱪᱮᱱᱮᱞ ᱵᱮᱱᱟᱨ ᱛᱳᱭᱨᱤ ᱞᱟᱹᱜᱤᱫ ᱡᱟᱦᱟᱸ ᱵᱟᱨᱭᱟ ᱮᱯ ᱨᱮᱱᱟᱜ ᱫᱚᱨᱠᱟᱨ ᱦᱩᱭᱩᱜᱼᱟ, ᱤᱱᱟᱹ ᱫᱚ ᱦᱩᱭᱩᱜ ᱠᱟᱱᱟ ᱯᱤᱠᱥᱟᱨᱴ ᱟᱨ ᱯᱤᱠᱥᱮᱞ ᱞᱮᱵ᱾ ᱧᱮᱞ ᱢᱮ, ᱯᱞᱮ ᱥᱴᱳᱨ ᱨᱮ ᱟᱹᱰᱤ ᱜᱟᱱ ᱮᱯ ᱢᱮᱱᱟᱜᱼᱟ, ᱯᱞᱮ ᱥᱴᱳᱨ ᱨᱮ ᱟᱹᱰᱤ ᱜᱟᱱ ᱮᱯ ᱟᱯᱮ ᱰᱟᱣᱩᱱᱞᱳᱰ ᱠᱟᱛᱮ ᱪᱮᱱᱮᱞ ᱵᱮᱱᱟᱨ ᱛᱳᱭᱨᱤ ᱫᱟᱲᱮᱭᱟᱜᱼᱟ ᱯᱮ᱾ ᱛᱚᱵᱮ ᱤᱧ ᱫᱚ ᱜᱟᱛᱮ ᱠᱚ ᱟᱯᱮ ᱵᱩᱡᱷᱟᱹᱣ ᱞᱟᱹᱜᱤᱫ ᱯᱤᱠᱥᱟᱨᱴ ᱜᱮ ᱫᱮᱠᱷᱟᱣ ᱟᱯᱮᱭᱟᱹᱧ, ᱯᱤᱠᱥᱟᱨᱴ ᱛᱮ ᱪᱮᱫ ᱞᱮᱠᱟ ᱠᱟᱛᱮ ᱪᱮᱱᱮᱞ ᱵᱮᱱᱟᱨ ᱛᱳᱭᱨᱤ ᱦᱩᱭᱩᱜᱼᱟ᱾ ᱪᱮᱫᱟᱜ ᱥᱮ ᱯᱤᱠᱥᱟᱨᱴ ᱢᱤᱫᱴᱤᱝ ᱵᱷᱟᱜᱤ ᱯᱚᱡᱤᱥᱚᱱ ᱨᱮ ᱢᱮᱱᱟᱜᱼᱟ, ᱯᱤᱠᱥᱟᱨᱴ ᱢᱤᱫᱴᱤᱝ ᱵᱷᱟᱜᱤ ᱜᱮᱭᱟ, ᱱᱤᱭᱟᱹ ᱨᱮᱱᱟᱜ ᱯᱷᱤᱪᱟᱨᱥ ᱠᱚ ᱵᱷᱟᱜᱤ ᱜᱮᱭᱟ᱾ ᱤᱱᱟᱹ ᱠᱷᱟᱹᱛᱤᱨ ᱛᱮ ᱯᱤᱠᱥᱟᱨᱴ ᱢᱟᱫᱽᱫᱷᱚᱢ ᱛᱤᱧ ᱫᱮᱠᱷᱟᱣ ᱟᱯᱮ ᱪᱮᱫ ᱞᱮᱠᱟ ᱠᱟᱛᱮ ᱪᱮᱱᱮᱞ ᱵᱮᱱᱟᱨ ᱛᱳᱭᱨᱤᱭᱟᱯᱮ᱾ Welcome bake ᱜᱟᱛᱮ ᱠᱚ, ᱱᱤᱛᱚᱜ ᱤᱧ ᱢᱳᱵᱟᱭᱤᱞ ᱥᱠᱨᱤᱱ ᱦᱮᱡ ᱟᱠᱟᱱᱟ᱾ ᱱᱤᱛᱚᱜ ᱤᱧ ᱡᱟᱦᱟᱸᱴᱟᱜ ᱤᱧ ᱞᱟᱲᱟ ᱠᱟᱫᱟ ᱟᱯᱮ ᱥᱟᱢᱟᱝ ᱨᱮ ᱧᱮᱞ ᱧᱟᱢᱮᱫ ᱫᱚ, ᱚᱱᱮ ᱚᱱᱟᱴᱟᱜ ᱟᱯᱮ ᱰᱟᱣᱩᱱᱞᱳᱰ ᱟᱯᱮ, ᱴᱷᱤᱠ ᱜᱮᱭᱟ? ᱚᱱᱟ ᱰᱟᱣᱩᱱᱞᱳᱰ ᱞᱟᱹᱜᱤᱫ ᱤᱧᱟᱹᱜ ᱵᱷᱤᱰᱤᱭᱳ ᱰᱤᱥᱠᱨᱤᱯᱥᱚᱱ ᱵᱚᱠᱥ ᱨᱮᱧ ᱞᱤᱝᱠ ᱮᱢ ᱠᱟᱫᱟ, ᱱᱚᱰᱮ ᱟᱯᱮ ᱠᱞᱤᱠ ᱠᱟᱛᱮ ᱚᱱᱟ ᱰᱟᱣᱩᱱᱞᱳᱰ ᱟᱯᱮ᱾ ᱰᱟᱣᱩᱱᱞᱳᱰ ᱞᱮᱠᱷᱟᱱ ᱜᱮ ᱟᱯᱮ ᱰᱟᱭᱨᱮᱠᱴ ᱜᱩᱜᱩᱞ ᱰᱨᱟᱭᱤᱵᱷ ᱨᱮ ᱤᱫᱤ ᱯᱮ, ᱵᱟᱠᱷᱟᱱ ᱠᱨᱳᱢ ᱵᱨᱟᱣᱡᱟᱨ ᱨᱮ ᱤᱫᱤ ᱯᱮ, ᱟᱯᱮ ᱱᱚᱰᱮ ᱪᱟᱞᱟᱣ ᱠᱟᱛᱮ ᱟᱯᱮ ᱰᱟᱣᱩᱱᱞᱳᱰ ᱠᱟᱛᱮ ᱯᱮ, ᱰᱟᱣᱩᱱᱞᱳᱰ ᱠᱟᱛᱮ ᱱᱚᱣᱟ ᱳᱯᱮᱱ ᱟᱯᱮ᱾ ᱳᱯᱮᱱ ᱞᱮᱠᱷᱟᱱ ᱟᱯᱮ ᱰᱟᱭᱨᱮᱠᱴ ᱡᱚᱠᱷᱚᱱ ᱱᱚᱣᱟᱴᱟᱜ ᱨᱮ ᱚᱠᱟ ᱰᱟᱣᱩᱱᱞᱳᱰ ᱠᱟᱫᱟ ᱯᱮ, ᱚᱱᱟ ᱨᱮ ᱡᱚᱠᱷᱚᱱ ᱠᱞᱤᱠ ᱟᱯᱮ, ᱠᱞᱤᱠ ᱞᱮᱠᱷᱟᱱ ᱜᱮ ᱟᱯᱮ ᱧᱮᱞ ᱯᱮ ᱤᱫᱤ ᱯᱮᱭᱟ ᱢᱤᱫᱴᱤᱝ, ᱤᱫᱤ ᱯᱮᱭᱟ ᱚᱠᱟ ᱯᱤᱠᱟᱨᱴ ᱨᱮ ᱵᱟᱠᱷᱟᱱ ᱯᱤᱠᱥᱮᱞ ᱞᱮᱵ ᱨᱮ ᱡᱟᱦᱟᱸ ᱤᱫᱤ ᱯᱮᱭᱟ, ᱡᱚᱠᱷᱚᱱ ᱟᱯᱮ ᱪᱮᱱᱮᱞ ᱵᱮᱱᱟᱣ ᱛᱳᱭᱨᱤᱭᱟᱯᱮ, ᱟᱯᱮ ᱯᱤᱠᱟᱨᱴ ᱨᱮ ᱞᱟᱲᱟᱭᱟᱯᱮ, ᱱᱚᱣᱟ ᱨᱮ ᱴᱤᱯᱟᱹ ᱞᱮᱠᱷᱟᱱ ᱯᱤᱠᱟᱨᱴ ᱨᱮ ᱞᱟᱲᱟᱭᱟᱯᱮ᱾ ᱯᱤᱠᱟᱨᱴ ᱨᱮ ᱤᱧ ᱫᱚ ᱚᱴᱳᱢᱮᱴᱤᱠ ᱱᱤᱛᱚᱜ ᱞᱟᱲᱟ ᱠᱟᱛᱮ ᱱᱚᱝᱠᱟ ᱦᱮᱡ ᱟᱠᱟᱱᱟ, ᱱᱤᱛᱚᱜ ᱱᱚᱝᱠᱟ ᱧᱮᱞᱚᱜ ᱠᱟᱱᱟ, ᱟᱯᱮ ᱥᱟᱢᱟᱝ ᱨᱮ ᱧᱮᱞ ᱯᱮ, ᱱᱚᱝᱠᱟ ᱦᱤᱡᱩᱜ ᱠᱟᱱᱟ᱾ ᱟᱵᱚ ᱯᱤᱠᱟᱨᱴ ᱨᱮ ᱞᱟᱲᱟ ᱯᱚᱨ ᱱᱚᱝᱠᱟ ᱡᱚᱠᱷᱚᱱ ᱧᱮᱞᱚᱜ ᱠᱟᱱᱟ, ᱟᱫᱚ ᱪᱤᱠᱟᱹᱭ ᱯᱮ, ᱡᱟᱦᱟᱸ ᱠᱟᱹᱢᱤ ᱠᱚᱨᱟᱭ ᱯᱮ ᱱᱚᱰᱮ ᱢᱚᱫᱽᱫᱷᱮ ᱠᱚᱨᱟᱭ ᱯᱮ, ᱴᱷᱤᱠ ᱜᱮᱭᱟ? ᱚᱱᱟ ᱯᱷᱟᱥᱴ ᱫᱟᱜᱽ ᱧᱮᱞ ᱯᱮ, ᱥᱮᱠᱮᱱᱰ ᱫᱟᱜᱽ, ᱚᱱᱟ ᱛᱷᱟᱨᱰ ᱫᱟᱜᱽ, ᱚᱱᱮ ᱚᱱᱟ ᱚᱠᱟ ᱫᱟᱜᱽ ᱢᱚᱫᱽᱫᱷᱮ ᱠᱚᱨᱟᱭ ᱯᱮ, ᱚᱱᱮ ᱚᱱᱟ ᱯᱮᱭᱟ ᱫᱟᱜᱽ, ᱯᱮ ᱱᱚᱢᱵᱚᱨ ᱫᱟᱜᱽ ᱢᱮᱱᱟᱜᱼᱟ ᱥᱮ, ᱚᱱᱟ ᱯᱮ ᱱᱚᱢᱵᱚᱨ ᱠᱷᱚᱱᱟᱜ ᱚᱱᱮ ᱩᱱᱟᱹᱜ ᱯᱚᱨᱡᱚᱱᱛᱚ, ᱚᱱᱮ ᱚᱱᱟ ᱯᱩᱨᱟᱹ ᱚᱱᱟ ᱦᱮᱸᱫᱮ ᱱᱚᱢᱵᱚᱨ, ᱚᱱᱟ ᱦᱮᱸᱫᱮ ᱜᱮ ᱫᱚ ᱚᱱᱟ ᱢᱚᱫᱽᱫᱷᱮ ᱜᱮ ᱟᱵᱚ ᱠᱟᱹᱢᱤᱴᱟᱜ ᱠᱚᱨᱟᱭᱟᱵᱚ, ᱴᱷᱤᱠ ᱜᱮᱭᱟ? ᱪᱮᱱᱮᱞ ᱟᱨᱴ ᱛᱳᱭᱨᱤ ᱞᱟᱹᱜᱤᱫ ᱚᱱᱟ ᱦᱮᱸᱫᱮ ᱢᱚᱫᱽᱫᱷᱮ ᱜᱮ ᱟᱵᱚ ᱠᱚᱨᱟᱣ ᱦᱩᱭᱩᱜ ᱛᱟᱵᱚᱱᱟ, ᱴᱷᱤᱠ ᱜᱮᱭᱟ? ᱱᱤᱛᱚᱜ ᱱᱚᱣᱟ ᱜᱮ ᱠᱚᱨᱟᱭᱟᱵᱚ᱾ ᱛᱚ ᱱᱤᱛᱚᱜ ᱟᱯᱮ ᱥᱮᱞᱮᱠᱴ ᱠᱟᱛᱮ ᱱᱚᱝᱠᱟ ᱦᱤᱡᱩᱜ ᱟᱯᱮ, ᱟᱫᱚ ᱦᱮᱡ ᱠᱟᱛᱮ ᱚᱠᱟᱨᱮ ᱦᱤᱡᱩᱜ ᱟᱯᱮ? ᱰᱨᱚ ᱨᱮ ᱦᱤᱡᱩᱜ ᱟᱯᱮ᱾ ᱰᱨᱚ ᱨᱮ ᱤᱧ ᱦᱮᱡ ᱮᱱᱟ, ᱰᱨᱚ ᱨᱮ ᱦᱮᱡ ᱯᱚᱨ ᱰᱨᱚ ᱨᱮ ᱴᱤᱯᱟᱹᱣ ᱠᱟᱛᱮ ᱱᱚᱝᱠᱟ ᱦᱤᱡᱩᱜᱼᱟ᱾ ᱱᱚᱝᱠᱟ ᱦᱮᱡ ᱯᱚᱨ ᱚᱱᱠᱟ ᱥᱮᱯᱥ ᱢᱮᱱᱟᱜᱼᱟ ᱥᱮ ᱱᱚᱰᱮ, ᱚᱱᱮ ᱚᱱᱟ ᱴᱷᱮᱱ ᱠᱞᱤᱠ ᱟᱯᱮ᱾ ᱱᱚᱰᱮ ᱠᱞᱤᱠ ᱞᱮᱠᱷᱟᱱ ᱜᱮ ᱱᱚᱝᱠᱟ ᱦᱤᱡᱩᱜᱼᱟ᱾ ᱟᱫᱚ ᱚᱱᱮ ᱚᱱᱟ ᱨᱮ ᱴᱤᱯᱟᱹᱣ ᱜᱚᱫ ᱠᱟᱜ ᱯᱮ, ᱯᱷᱤᱞ᱾ ᱚᱱᱮ ᱚᱱᱟ ᱨᱮ ᱴᱤᱯᱟᱹᱣ ᱞᱮᱠᱷᱟᱱ ᱜᱮ ᱚᱱᱮ ᱚᱱᱟ ᱨᱮ ᱤᱧ ᱴᱤᱯᱟᱹᱣ ᱠᱟᱫᱟ, ᱱᱚᱣᱟᱴᱟᱜ ᱤᱧ ᱴᱤᱯᱟᱹᱣ ᱠᱟᱫᱟ, ᱴᱤᱯᱟᱹᱣ ᱠᱟᱛᱮ ᱥᱴᱨᱳᱠ ᱨᱤᱧ ᱴᱤᱯᱟᱹᱣ, ᱦᱮᱸᱫᱮᱭᱮᱱᱟ᱾ ᱟᱫᱚ ᱳᱠᱮ ᱨᱤᱧ ᱴᱤᱯᱟᱹᱣ ᱠᱮᱫᱟ, ᱴᱷᱤᱠ ᱜᱮᱭᱟ᱾ ᱳᱠᱮ ᱨᱮ ᱴᱤᱯᱟᱹᱣ ᱠᱮᱫ ᱯᱚᱨ ᱟᱫᱚ ᱦᱤᱡᱩᱜᱼᱟ ᱱᱚᱝᱠᱟ᱾ ᱟᱫᱚ ᱱᱚᱝᱠᱟ ᱦᱤᱡᱩᱜ ᱟᱯᱮ, ᱟᱫᱚ ᱪᱤᱠᱟᱹᱭ ᱯᱮ, ᱱᱚᱰᱮ ᱠᱷᱚᱱᱟᱜ ᱦᱮᱸᱫᱮ ᱢᱟᱨᱟᱣ ᱜᱚᱫ ᱠᱟᱜ ᱯᱮ, ᱴᱷᱤᱠ ᱜᱮᱭᱟ᱾ ᱚᱱᱮ ᱚᱸᱰᱮ ᱚᱠᱟᱴᱟᱜ ᱦᱮᱸᱫᱮ ᱦᱟᱛᱟᱣ ᱠᱮᱫᱟ ᱯᱮ, ᱱᱚᱰᱮ ᱠᱷᱚᱱᱟᱜ ᱱᱚᱝᱠᱟ ᱢᱟᱨᱟᱣ ᱞᱮᱠᱷᱟᱱ ᱜᱮ ᱚᱱᱠᱟ ᱚᱱᱟ ᱦᱤᱡᱩᱜᱼᱟ᱾ ᱟᱫᱚ ᱱᱚᱝᱠᱟ ᱱᱚᱣᱟ ᱢᱟᱯ ᱨᱮᱱᱟᱜ ᱵᱩᱭᱥᱟᱹᱣ ᱜᱚᱫ ᱠᱟᱜ ᱯᱮ ᱚᱱᱟ ᱢᱚᱫᱽᱫᱷᱮ, ᱴᱷᱤᱠ ᱜᱮᱭᱟ᱾ ᱚᱱᱮ ᱚᱱᱟ ᱢᱚᱫᱽᱫᱷᱮ ᱵᱩᱭᱥᱟᱹᱣ ᱜᱚᱫ ᱠᱟᱜ ᱯᱮ᱾ ᱤᱧ ᱦᱚᱸ ᱵᱩᱭᱥᱟᱹᱣ ᱠᱮᱫᱟ, ᱱᱚᱣᱟ ᱢᱚᱫᱽᱫᱷᱮ ᱧᱮᱞᱮᱫ ᱯᱮ ᱵᱩᱭᱥᱟᱹᱣ ᱠᱟᱱᱟ᱾ ᱡᱟᱠ, ᱚᱱᱟ ᱚᱱᱛᱮ ᱠᱟᱹᱡ ᱵᱟᱝ ᱵᱩᱭᱥᱟᱹᱣ ᱠᱟᱱᱟ, ᱚᱱᱟ ᱟᱨ ᱢᱤᱫ ᱫᱷᱟᱣ ᱢᱟᱨᱟᱣ ᱜᱚᱫ ᱠᱟᱜ ᱠᱟᱱᱟ, ᱛᱟᱦᱚᱞᱮ ᱱᱚᱛᱮ ᱨᱮ ᱴᱷᱤᱠ ᱚᱴᱳᱢᱮᱴᱤᱠᱞᱤ ᱱᱚᱝᱠᱟ ᱵᱷᱟᱵ ᱛᱮᱜᱮ ᱵᱩᱭᱥᱟᱹᱜᱼᱟ᱾ ᱛᱚ ᱟᱯᱮ ᱱᱤᱝᱠᱟᱹ ᱠᱟᱛᱮ ᱢᱟᱯ ᱨᱮᱱᱟᱜ ᱵᱩᱭᱥᱟᱹᱣ ᱜᱚᱫ ᱠᱟᱜ ᱯᱮ, ᱴᱷᱤᱠ ᱜᱮᱭᱟ᱾ ᱟᱯᱮ ᱚᱱᱮ ᱚᱱᱟ ᱦᱮᱸᱫᱮ ᱫᱟᱜᱽ ᱢᱚᱫᱽᱫᱷᱮ ᱜᱮ ᱵᱩᱭᱥᱟᱹᱭᱟᱯᱮ, ᱴᱷᱤᱠ ᱜᱮᱭᱟ᱾ ᱚᱱᱮ ᱚᱱᱟ ᱦᱮᱸᱫᱮ ᱫᱟᱜᱽ ᱢᱚᱫᱽᱫᱷᱮ ᱜᱮ ᱵᱩᱭᱥᱟᱹᱭᱟᱯᱮ, ᱴᱷᱤᱠ ᱜᱮᱭᱟ᱾ ᱯᱩᱨᱟᱹ ᱤᱱᱟᱹ ᱯᱨᱟᱭ ᱥᱟᱵ ᱢᱮ ᱵᱩᱭᱥᱟᱹᱣ ᱠᱟᱱᱟ, ᱵᱩᱭᱥᱟᱹᱣ ᱠᱟᱱᱟ᱾ ᱟᱯᱮ ᱱᱚᱝᱠᱟ ᱢᱟᱯ ᱨᱮᱱᱟᱜ ᱵᱩᱭᱥᱟᱹᱭᱟᱯᱮ, ᱴᱷᱤᱠ ᱜᱮᱭᱟ᱾ ᱤᱧ ᱱᱚᱝᱠᱟ ᱵᱩᱭᱥᱟᱹᱣ ᱠᱮᱫᱟ, ᱟᱫᱚ ᱚᱱᱟ ᱵᱩᱭᱥᱟᱹᱣ ᱯᱚᱨ ᱟᱫᱚ ᱚᱱᱟ ᱚᱱᱟ ᱴᱷᱤᱠ ᱪᱤᱱᱦᱟᱹ ᱢᱮᱱᱟᱜᱼᱟ ᱥᱮ, ᱚᱱᱟ ᱴᱷᱤᱠ ᱪᱤᱱᱦᱟᱹ ᱨᱮ ᱠᱞᱤᱠ ᱜᱚᱫ ᱠᱟᱜ ᱯᱮ, ᱴᱷᱤᱠ ᱟᱪᱷᱮ᱾ ᱟᱫᱚ ᱵᱟᱝ ᱥᱚᱨᱟᱥᱚᱨᱤᱜᱼᱟ, ᱯᱩᱨᱟᱹ ᱱᱚᱝᱠᱟ ᱚᱱᱮ ᱚᱱᱠᱟ ᱵᱩᱭᱥᱟᱹᱭᱮᱱᱟ᱾ ᱵᱩᱭᱥᱟᱹ ᱯᱚᱨ ᱧᱮᱞ ᱯᱮ, ᱟᱯᱮ ᱡᱮᱨᱚᱠᱚᱢ ᱱᱚᱣᱟ ᱢᱚᱫᱽᱫᱷᱮ ᱠᱚᱨᱟᱭ ᱯᱮ, ᱛᱚ ᱟᱯᱮ ᱱᱤᱛᱚᱜ ᱪᱤᱠᱟᱹᱭᱟ ᱯᱮ, ᱮᱰ ᱯᱷᱳᱴᱳ ᱨᱮ ᱦᱤᱡᱩᱜ ᱟᱯᱮ, ᱴᱷᱤᱠ ᱜᱮᱭᱟ᱾ ᱟᱯᱮ ᱯᱷᱟᱭᱤᱞ ᱨᱮ ᱡᱮᱨᱚᱠᱚᱢ ᱤᱫᱤ ᱯᱮ, ᱯᱷᱟᱭᱤᱞ ᱨᱮ ᱦᱮᱡ ᱮᱱᱟ ᱯᱮ, ᱯᱷᱟᱭᱤᱞ ᱨᱮ ᱦᱮᱡ ᱯᱚᱨ ᱥᱟᱵ ᱢᱮ ᱤᱧ ᱚᱱᱟ ᱵᱟᱨᱭᱟᱧ ᱪᱷᱚᱵᱤᱧ ᱦᱟᱛᱟᱣ ᱮᱫᱟ, ᱯᱤᱠᱪᱟᱨ ᱤᱧ ᱦᱟᱛᱟᱣ ᱮᱫᱟ, ᱤᱱᱟᱹᱜ ᱜᱮ ᱵᱟᱨᱭᱟ ᱯᱤᱠᱪᱟᱨ ᱤᱧ ᱦᱟᱛᱟᱣ ᱮᱫᱟ, ᱱᱚᱰᱮ ᱜᱮ ᱵᱩᱭᱥᱟᱹ ᱠᱟᱱᱟ, PNG picture ᱨᱮ ᱦᱟᱛᱟᱣ ᱯᱮ, ᱴᱷᱤᱠ ᱜᱮᱭᱟ᱾ ᱟᱯᱮ ᱱᱚᱝᱠᱟᱱᱟᱜ PNG picture ᱦᱟᱛᱟᱣ ᱯᱚᱨ ᱥᱮ ᱱᱚᱰᱮ ᱵᱩᱭᱥᱟᱹ ᱜᱚᱫ ᱠᱟᱜᱼᱟ ᱯᱮ, ᱚᱴᱳᱢᱮᱴᱤᱠᱞᱤ ᱱᱚᱰᱮ ᱵᱩᱭᱥᱟᱹᱭᱟᱯᱮ, ᱚᱱᱟ ᱟᱯᱮᱭᱟᱜ ᱢᱟᱯ ᱨᱮᱱᱟᱜ ᱵᱩᱭᱥᱟᱹᱭᱟᱯᱮ, ᱴᱷᱤᱠ ᱜᱮᱭᱟ᱾ ᱱᱚᱰᱮ ᱤᱱᱟᱹᱜ ᱢᱟᱯ ᱨᱮᱱᱟᱜ ᱵᱩᱭᱥᱟᱹᱭ ᱫᱚ ᱟᱯᱮ ᱱᱚᱝᱠᱟ ᱠᱟᱛᱮ ᱵᱩᱭᱥᱟᱹ ᱜᱚᱫ ᱠᱟᱜᱼᱟ ᱯᱮ, ᱴᱷᱤᱠ ᱜᱮᱭᱟ᱾ ᱤᱱᱟᱹᱜ ᱡᱟᱥᱴ ᱟᱯᱮ ᱫᱮᱠᱷᱟ ᱞᱟᱹᱜᱤᱫ ᱤᱧ ᱱᱚᱰᱮ ᱵᱩᱭᱥᱟᱹᱭᱮᱫᱟ᱾ ᱛᱚ ᱟᱯᱮ ᱱᱚᱝᱠᱟ ᱠᱟᱛᱮ ᱵᱩᱭᱥᱟᱹᱭᱟᱯᱮ, ᱵᱩᱭᱥᱟᱹ ᱯᱚᱨ ᱟᱯᱮ ᱥᱟᱵ ᱢᱮ ᱱᱚᱰᱮ ᱤᱱᱟᱹᱜ ᱱᱚᱣᱟ ᱦᱚᱸ ᱵᱩᱭᱥᱟᱹ ᱦᱩᱭ ᱠᱟᱫᱟ, ᱱᱚᱣᱟ ᱦᱚᱸᱧ ᱵᱩᱭᱥᱟᱹ ᱦᱩᱭ ᱠᱟᱫᱟ᱾ ᱮᱵᱟᱨᱮ ᱱᱚᱰᱮ ᱵᱩᱭᱥᱟᱹ ᱥᱟᱵ ᱢᱮ ᱦᱩᱭ ᱠᱟᱱᱟ᱾ ᱮᱵᱟᱨ ᱟᱯᱮ ᱱᱚᱝᱠᱟ ᱟᱯᱮ ᱡᱮ ᱡᱟᱨ ᱢᱚᱛᱚ ᱵᱩᱭᱥᱟᱹᱭᱟᱯᱮ, ᱟᱯᱮ ᱪᱮᱫᱠᱟ ᱫᱟᱲᱮᱭᱟᱜᱼᱟ ᱯᱮ ᱱᱚᱝᱠᱟ ᱵᱩᱭᱥᱟᱹᱭᱟᱯᱮ, ᱴᱷᱤᱠ ᱜᱮᱭᱟ᱾ ᱤᱧ ᱞᱮᱠᱟ ᱵᱩᱭᱥᱟᱹᱭᱟᱯᱮ ᱢᱮᱱᱛᱮ ᱱᱚᱝᱠᱟ ᱠᱟᱛᱷᱟ ᱵᱟᱝᱟ, ᱡᱟᱥᱴ ᱤᱧ ᱱᱚᱝᱠᱟ ᱵᱩᱭᱥᱟᱹ ᱠᱮᱫᱟ ᱯᱮ, ᱱᱚᱝᱠᱟ ᱵᱩᱭᱥᱟᱹ ᱦᱩᱭ ᱞᱮᱠᱷᱟᱱᱮ ᱛᱟᱨᱯᱚᱨᱮ ᱟᱫᱚ ᱪᱤᱠᱟᱹᱭᱟᱯᱮ, ᱥᱟᱵ ᱢᱮ ᱱᱚᱰᱮ ᱚᱞ ᱟᱯᱮ ᱛᱚ ᱡᱟᱦᱟᱱᱟᱜ, ᱱᱚᱰᱮ ᱚᱞ ᱟᱯᱮ, ᱴᱮᱠᱥᱴ ᱨᱮ ᱦᱤᱡᱩᱜ ᱟᱯᱮ, ᱴᱮᱠᱥᱴ ᱨᱮ ᱦᱤᱡᱩᱜ ᱟᱯᱮ, ᱴᱮᱠᱥᱴ ᱨᱮ ᱦᱮᱡ ᱠᱟᱛᱮ ᱥᱟᱵ ᱢᱮ ᱤᱧ ᱚᱞ ᱚᱱᱟ ᱪᱮᱱᱮᱞ ᱫᱚ ᱢᱚᱱᱮ ᱨᱮᱱᱟᱜ ᱠᱟᱛᱷᱟ ᱠᱟᱱ ᱛᱤᱧᱟᱹ, ᱢᱚᱱᱮ ᱨᱮᱱᱟᱝ ᱠᱟᱛᱷᱟ, ᱢᱚᱱᱮ ᱨᱮᱱᱟᱝ ᱠᱟᱛᱷᱟ, MONE, ᱢᱚᱱᱮ ᱨᱮ, NG ᱨᱮᱱᱟᱝ ᱠᱟᱛᱷᱟ, ᱥᱟᱵ ᱢᱮ ᱢᱚᱱᱮ ᱨᱮᱱᱟᱜ ᱠᱟᱛᱷᱟ, ᱚᱱᱮ ᱚᱱᱟ ᱪᱮᱱᱮᱞ᱾ ᱛᱚ ᱚᱱᱮ ᱚᱱᱟ ᱪᱮᱱᱮᱞ ᱨᱮᱱᱟᱜ ᱞᱳᱜᱳᱧ ᱛᱳᱭᱨᱤᱭᱮᱫᱟ᱾ ᱥᱟᱵ ᱢᱮ ᱮᱵᱟᱨᱮ ᱱᱚᱣᱟᱴᱟᱜ ᱞᱳᱜᱳᱴᱟᱜ ᱟᱯᱮ ᱱᱚᱝᱠᱟ ᱠᱟᱛᱮ ᱚᱞ ᱠᱟᱛᱮ ᱟᱫᱚ ᱱᱚᱝᱠᱟ ᱜᱚᱦᱚᱲ ᱜᱚᱫ ᱠᱟᱫᱟ ᱯᱮ, ᱜᱚᱦᱚᱲ ᱠᱮᱫᱟ ᱯᱮ, ᱵᱮᱥ᱾ ᱚᱱᱟ ᱡᱩᱫᱤ ᱟᱯᱮ ᱞᱟᱹᱭᱟ ᱯᱮ ᱟᱞᱟᱫᱟ ᱠᱟᱞᱟᱨ ᱮᱢᱟ ᱯᱮ, ᱱᱚᱰᱮ ᱦᱮᱡ ᱠᱟᱛᱮ ᱠᱟᱞᱟᱨ ᱨᱮ ᱦᱮᱡ ᱪᱩᱡᱽ ᱫᱟᱲᱮᱭᱟᱜ ᱯᱮ, ᱪᱩᱡᱽ ᱠᱟᱛᱮ ᱱᱚᱰᱮ ᱠᱟᱞᱟᱨ ᱚᱴᱳᱢᱮᱴᱤᱠᱞᱤ ᱮᱢ ᱫᱟᱲᱮᱭᱟᱜ ᱯᱮ, ᱚᱱᱮ ᱚᱱᱠᱟ ᱚᱱᱱᱚ ᱠᱟᱞᱟᱨ ᱮᱢ ᱠᱤᱫᱟᱹᱧ᱾ ᱥᱟᱵ ᱢᱮ ᱱᱚᱰᱮ ᱚᱞ ᱠᱤᱫᱟᱹᱧ, ᱥᱟᱵ ᱢᱮ ᱤᱧᱟᱹᱜ ᱧᱩᱛᱩᱢ ᱤᱧ ᱚᱞᱟ, ᱢᱚᱱᱮ ᱨᱮᱱᱟᱜ ᱠᱟᱛᱷᱟ ᱚᱞ ᱠᱟᱛᱮ ᱮᱵᱟᱨᱮ ᱤᱧᱟᱹᱜ ᱧᱩᱛᱩᱢ ᱤᱧ ᱚᱞᱟ, ᱥᱮ ᱮᱵᱟᱨᱮ ᱧᱩᱛᱩᱢ ᱤᱧ ᱚᱞ ᱟᱯᱮ, ᱟᱯᱮ ᱡᱟᱥᱴ ᱟᱯᱮ ᱱᱚᱝᱠᱟ ᱧᱩᱛᱩᱢ ᱚᱞ ᱛᱟᱯᱮ ᱟᱯᱮ, ᱤᱧ ᱱᱚᱝᱠᱟ ᱡᱟᱥᱴ ᱧᱩᱛᱩᱢ ᱚᱞ, ᱧᱩᱛᱩᱢ ᱚᱞ ᱠᱟᱛᱮ ᱱᱚᱝᱠᱟ ᱥᱮᱵᱷ ᱠᱟᱛᱮ ᱟᱯᱮ ᱮᱴᱟᱜ ᱠᱟᱞᱟᱨ ᱨᱮ ᱚᱞ ᱫᱟᱲᱮᱭᱟᱜᱼᱟ ᱯᱮ ᱡᱮ ᱤᱧᱟᱹᱜ ᱫᱚ ᱱᱚᱣᱟ ᱠᱟᱞᱟᱨ ᱜᱮ ᱴᱷᱤᱠ ᱜᱮᱭᱟ, ᱟᱨ ᱚᱱᱱᱚ ᱠᱟᱞᱟᱨ ᱵᱟᱝ ᱜᱟᱱᱚᱜᱼᱟ᱾ ᱟᱨᱚ ᱱᱚᱝᱠᱟ ᱠᱟᱛᱮ ᱟᱯᱮ ᱡᱟᱦᱟᱱᱟᱜ ᱚᱞ ᱟᱯᱮ, ᱟᱯᱮ ᱚᱠᱟ ᱨᱤᱞᱮᱴᱮᱰ ᱵᱷᱤᱰᱤᱭᱳ ᱛᱮᱭᱟᱨ ᱟᱯᱮ, ᱱᱚᱣᱟ ᱨᱤᱞᱮᱴᱮᱰ ᱵᱷᱤᱰᱤᱭᱳ ᱱᱚᱰᱮ ᱚᱞ ᱫᱟᱲᱮᱭᱟᱜᱼᱟ ᱯᱮ᱾ ᱚᱞ ᱯᱚᱨ ᱟᱫᱚ ᱥᱮᱵᱷ ᱜᱚᱫ ᱠᱟᱜᱼᱟ ᱯᱮ, ᱴᱷᱤᱠ ᱜᱮᱭᱟ᱾ ᱤᱧ ᱥᱟᱵ ᱢᱮ ᱟᱨ ᱢᱤᱫᱴᱮᱱ ᱚᱞ ᱤᱧ ᱱᱤᱭᱩᱡᱽ, NEW, news, news ᱤᱧ ᱚᱞ ᱠᱮᱫᱟ᱾ ᱱᱤᱭᱩᱡᱽ ᱚᱞ ᱯᱚᱨ ᱱᱚᱣᱟ ᱨᱮᱧ ᱴᱤᱯᱟᱹᱣ ᱠᱮᱫᱟ, ᱥᱟᱵ ᱢᱮ ᱱᱚᱰᱮ ᱵᱩᱭᱥᱟᱹ ᱠᱤᱫᱟᱹᱧ᱾ ᱚᱱᱟ ᱢᱟᱲᱟᱝ ᱨᱮ ᱟᱨ ᱢᱤᱫᱴᱮᱱ ᱤᱧ ᱚᱞᱟ ᱥᱟᱱᱛᱟᱞᱤ, ᱥᱟᱱᱛᱟᱞᱤ ᱱᱤᱭᱩᱡᱽ, ᱥᱟᱱᱛᱟᱞᱤ ᱱᱤᱭᱩᱡᱽ᱾ ᱥᱟᱵ ᱢᱮ ᱥᱟᱱᱛᱟᱞᱤ ᱱᱤᱭᱩᱡᱽ ᱤᱧ ᱚᱞ ᱠᱮᱫᱟ, ᱥᱟᱱᱛᱟᱞᱤ ᱱᱤᱭᱩᱡᱽ ᱤᱧ ᱚᱞ ᱠᱮᱫᱟ, ᱱᱚᱰᱮ ᱵᱟᱹᱭᱥᱟᱹ ᱠᱮᱫᱟ᱾ ᱥᱟᱱᱛᱟᱞᱤ ᱟᱯᱮ ᱱᱚᱝᱠᱟ ᱠᱟᱛᱮ ᱚᱞ ᱟᱯᱮ, ᱴᱷᱤᱠ ᱜᱮᱭᱟ᱾ ᱤᱧ ᱫᱚ ᱱᱚᱣᱟᱴᱟᱜ ᱟᱫᱚ ᱚᱱᱱᱚ ᱠᱟᱞᱟᱨ ᱮᱢ ᱫᱟᱲᱮᱭᱟᱜᱼᱟ ᱯᱮ, ᱱᱚᱰᱮ ᱚᱱᱠᱟ ᱠᱟᱞᱟᱨ ᱵᱟᱪᱷᱟᱭ ᱯᱮ, ᱵᱟᱪᱷᱟ ᱠᱟᱛᱮ ᱠᱟᱞᱟᱨ ᱪᱩᱡᱽ ᱜᱚᱫ ᱠᱟᱜ ᱯᱮ᱾ ᱤᱧ ᱚᱠᱟᱧ ᱧᱮᱞᱮᱫ ᱯᱮ ᱱᱚᱝᱠᱟ ᱮᱢ ᱦᱩᱭᱩᱜ ᱛᱟᱯᱮ, ᱚᱱᱠᱟ ᱫᱚ ᱵᱟᱝᱟ, ᱟᱯᱮ ᱚᱠᱟᱴᱟᱜ ᱵᱩᱡᱷᱟᱹᱣ ᱯᱮ ᱱᱚᱝᱠᱟ ᱮᱢ ᱯᱮ, ᱴᱷᱤᱠ ᱜᱮᱭᱟ᱾ ᱥᱟᱱᱛᱟᱞᱤ ᱱᱤᱭᱩᱡᱽ, ᱛᱟᱨᱯᱚᱨᱮ ᱥᱟᱵ ᱢᱮ ᱱᱚᱰᱮ ᱚᱞ ᱴᱨᱮᱱᱰᱤᱝ ᱴᱚᱯᱤᱠ, ᱥᱟᱵ ᱢᱮ ᱴᱨᱮᱱᱰᱤᱝ ᱴᱚᱯᱤᱠ ᱤᱧ ᱚᱞᱟ, TREN, trending, ᱥᱟᱵ ᱢᱮ ᱚᱱᱠᱟᱧ ᱚᱞ ᱠᱮᱫᱟ᱾ ᱚᱞ ᱯᱚᱨ ᱟᱯᱮ ᱱᱚᱝᱠᱟ ᱥᱮᱵᱷ ᱠᱮᱫᱟ ᱯᱮ, ᱥᱮᱵᱷ ᱠᱟᱛᱮᱫ ᱥᱟᱵ ᱢᱮ ᱱᱚᱝᱠᱟ ᱚᱞ ᱠᱮᱫᱟ ᱯᱮ ᱛᱚ, ᱥᱟᱵ ᱢᱮ ᱱᱚᱝᱠᱟ ᱚᱞ ᱠᱟᱫᱟ ᱯᱮ᱾ ᱮᱵᱟᱨᱮ ᱱᱚᱣᱟ ᱚᱞ ᱠᱟᱛᱮ ᱤᱧ ᱱᱚᱣᱟᱴᱟᱜ ᱤᱧ ᱠᱟᱞᱟᱨᱤᱧ ᱮᱢ ᱜᱚᱫ ᱠᱟᱜ ᱜᱮ, ᱛᱟᱨᱯᱚᱨᱮ ᱤᱧ ᱥᱮᱵᱷ ᱜᱚᱫ ᱠᱟᱜᱼᱟ᱾ ᱥᱟᱵ ᱢᱮ ᱱᱚᱣᱟ ᱠᱟᱞᱟᱨ ᱠᱚ ᱛᱟᱦᱮᱸ ᱠᱟᱱᱟ, ᱱᱚᱣᱟ ᱠᱟᱞᱟᱨ ᱜᱮ ᱤᱧᱟᱹᱜ ᱦᱩᱭᱮᱱᱟ᱾ ᱮᱵᱟᱨᱮ ᱵᱷᱤᱰᱤᱭᱳ ᱛᱮᱭᱟᱨ ᱦᱩᱭᱮᱱᱟ᱾ ᱛᱚ ᱵᱷᱤᱰᱤᱭᱳ ᱛᱮᱭᱟᱨ ᱦᱩᱭ ᱞᱮᱠᱷᱟᱱ ᱪᱤᱠᱟᱹᱭᱟ, ᱟᱯᱮ ᱥᱮᱵᱷ ᱜᱚᱫ ᱠᱟᱜ ᱯᱮ᱾ ᱟᱨ ᱤᱧ ᱡᱟᱹᱥᱛᱤ ᱠᱤᱪᱷᱩ ᱵᱟᱝ ᱫᱮᱠᱷᱟᱣ, ᱡᱟᱥᱴ ᱤᱧ ᱱᱚᱣᱟ ᱜᱤᱧ ᱫᱮᱠᱷᱟᱣ ᱯᱮᱭᱟ᱾ ᱡᱟᱥᱴ ᱟᱫᱚ ᱥᱮᱵᱷ ᱨᱮ ᱴᱤᱯᱟᱹᱭᱟ ᱯᱮ᱾ ᱚᱱᱟᱴᱟᱜ ᱦᱩᱭᱩᱜ ᱠᱟᱱᱟ ᱯᱩᱨᱟᱹ ᱪᱮᱱᱮᱞ ᱵᱮᱱᱟᱨ ᱨᱮᱱᱟᱜ ᱥᱟᱭᱤᱡᱽ᱾ ᱤᱧ ᱡᱟᱥᱴ ᱴᱤᱯᱟᱹᱭ ᱫᱟᱹᱧ, ᱴᱤᱯᱟᱹ ᱦᱩᱭᱱᱟ᱾ ᱧᱮᱞ ᱯᱮ, ᱚᱱᱮ ᱚᱸᱰᱮ ᱪᱮᱱᱮᱞ ᱵᱮᱱᱟᱨ ᱨᱮᱱᱟᱜ ᱥᱟᱭᱤᱡᱽ ᱨᱮᱱᱟᱜ ᱯᱩᱨᱟᱹ ᱛᱤᱸᱜᱩ ᱠᱟᱱᱟ, ᱴᱷᱤᱠ ᱜᱮᱭᱟ᱾ ᱚᱱᱮ ᱚᱱᱠᱟ ᱠᱟᱛᱮ ᱟᱯᱮ ᱪᱮᱱᱮᱞ ᱵᱮᱱᱟᱨ ᱛᱳᱭᱨᱤᱭᱟ ᱯᱮ᱾ ᱥᱟᱵ ᱢᱮ ᱱᱚᱣᱟ ᱯᱤᱠᱪᱟᱨ ᱡᱮ ᱱᱚᱰᱮᱧ ᱮᱢ ᱠᱟᱫᱟ, ᱚᱱᱮ ᱚᱱᱟ ᱯᱤᱠᱪᱟᱨ ᱡᱮ ᱱᱚᱰᱮ ᱱᱚᱣᱟᱴᱟᱜ ᱱᱚᱣᱟ ᱫᱷᱟᱨᱮ ᱮᱢ ᱫᱟᱲᱮᱭᱟᱜᱼᱟ ᱯᱮ, ᱱᱚᱰᱮ ᱱᱚᱣᱟ ᱫᱷᱟᱨᱮ ᱦᱚᱸ ᱚᱞ ᱫᱟᱲᱮᱭᱟᱜᱼᱟ ᱯᱮ, ᱱᱚᱣᱟ ᱫᱷᱟᱨᱮ ᱚᱞ ᱫᱟᱲᱮᱭᱟᱜᱼᱟ ᱯᱮ, ᱟᱯᱮ ᱤᱪᱪᱷᱟᱹ ᱢᱚᱛᱚ ᱟᱯᱮ ᱥᱟᱡᱟᱣ ᱫᱟᱲᱮᱭᱟᱜᱼᱟ ᱯᱮ, ᱟᱯᱮ ᱵᱷᱟᱹᱜᱤ ᱞᱮᱠᱟ ᱰᱤᱡᱟᱭᱤᱱ ᱠᱟᱛᱮ ᱮᱢ ᱠᱚᱨᱟᱣ ᱫᱟᱲᱮᱭᱟᱜᱼᱟ ᱯᱮ᱾ ᱚᱱᱟᱴᱟᱜ ᱠᱚᱨᱟᱣ ᱦᱩᱭ ᱞᱮᱠᱷᱟᱱ ᱜᱮ ᱟᱫᱚ ᱱᱚᱣᱟᱴᱟᱜ ᱥᱮᱵᱷ ᱜᱚᱫ ᱠᱟᱜ ᱯᱮ, ᱴᱷᱤᱠ ᱜᱮᱭᱟ᱾ ᱟᱫᱚ ᱥᱮᱵᱷ ᱨᱮ ᱴᱤᱯᱟᱹᱭᱟ ᱯᱮ᱾ ᱥᱟᱵ ᱢᱮ ᱤᱧ ᱟᱫᱚ ᱦᱩᱭ ᱞᱮᱠᱷᱟᱱ ᱵᱟᱲᱟᱭᱟᱢ, ᱚᱱᱮ ᱚᱱᱟ ᱥᱮᱵᱷ ᱨᱮ ᱴᱤᱯᱟᱹ, ᱟᱫᱚ ᱥᱮᱵᱷ ᱨᱮ ᱴᱤᱯᱟᱹ ᱞᱮᱠᱷᱟᱱ ᱜᱮ ᱯᱩᱨᱟᱹ ᱥᱮᱵᱷᱚᱜᱼᱟ᱾